ᱱᱚᱜᱼᱚᱭ ᱪᱮᱦᱨᱟ ᱯᱮ ᱧᱮᱞ ᱠᱮᱫ ᱛᱟᱭ, ᱱᱚᱣᱟ ᱪᱮᱦᱨᱟ ᱫᱚ ᱢᱚᱡᱽ ᱛᱮ ᱵᱮᱥ ᱴᱷᱤᱠ ᱛᱮ ᱩᱯᱨᱩᱢ ᱠᱟᱜ ᱯᱮ, ᱴᱷᱟᱹᱣᱠᱟᱹ ᱠᱟᱜ ᱯᱮ, ᱪᱮᱫᱟᱜ ᱥᱮ ᱱᱩᱭ ᱜᱮ ᱯᱩᱞᱤᱥ ᱠᱟᱱ ᱨᱮᱦᱚᱸᱭ ᱢᱟᱹᱡᱷᱤ ᱛᱷᱟᱱ ᱫᱚᱭ ᱚᱯᱚᱢᱟᱱ ᱟᱠᱟᱜᱼᱟ᱾ ᱟᱵᱚ ᱥᱟᱱᱛᱟᱲ ᱠᱚᱣᱟᱜ ᱡᱚᱛᱚ ᱠᱷᱚᱱ ᱢᱟᱨᱟᱝ ᱵᱚᱸᱜᱟ ᱵᱩᱨᱩ ᱡᱟᱭᱜᱟ ᱫᱚ ᱢᱟᱹᱡᱷᱤ ᱛᱷᱟᱱ ᱠᱟᱱᱟ᱾ ᱱᱚᱣᱟ ᱢᱟᱹᱡᱷᱤ ᱛᱷᱟᱱᱮ ᱚᱯᱚᱢᱟᱱ ᱟᱠᱟᱜᱼᱟ ᱱᱩᱭ ᱳᱥᱤ ᱯᱩᱞᱤᱥ ᱚᱯᱷᱤᱥᱟᱨ᱾ ᱱᱩᱭ ᱯᱚᱪᱷᱤᱢ ᱵᱟᱝᱜᱟᱞ ᱨᱮᱱ ᱯᱩᱞᱤᱥ ᱚᱯᱷᱤᱥᱟᱨ, ᱡᱟᱦᱟᱸ ᱫᱚ ᱯᱚᱪᱷᱤᱢ ᱵᱟᱝᱜᱟᱞ ᱨᱮᱭᱟᱜ ᱫᱟᱨᱡᱤᱞᱤᱝ ᱰᱤᱥᱴᱨᱤᱠᱴ ᱨᱮᱭᱟᱜ ᱵᱤᱫᱷᱟᱱᱱᱚᱜᱚᱨ ᱛᱷᱟᱱᱟ ᱨᱮᱱ ᱳᱥᱤ ᱠᱟᱱᱟᱭ᱾ ᱯᱩᱞᱤᱥ ᱦᱩᱭ ᱠᱟᱛᱮ ᱨᱮᱦᱚᱸ ᱩᱱᱤ ᱫᱚ ᱟᱵᱚᱣᱟᱜ ᱢᱟᱹᱡᱷᱤ ᱛᱷᱟᱱᱮ ᱚᱯᱚᱢᱟᱱ ᱟᱠᱟᱜᱼᱟ᱾ ᱪᱮᱫ ᱞᱮᱠᱟᱭ ᱚᱯᱚᱢᱟᱱ ᱟᱠᱟᱜᱼᱟ, ᱚᱱᱟ ᱱᱟᱥᱮᱭᱟᱜ ᱵᱷᱤᱰᱤᱭᱳ ᱠᱞᱤᱯ ᱨᱮᱵᱚᱱ ᱧᱮᱞ ᱠᱟᱜ ᱞᱮᱜᱮ᱾ ᱴᱨᱟᱭᱤᱵᱽ ᱴᱤᱵᱷᱤᱭᱟᱜ ᱨᱤᱯᱳᱨᱴᱟᱨ᱾ স্যার, এটা ক্ষমা করবেন, একটু বাইরে, এখানে মন্দির আছে, এখানে পূজা টুজা করছি। ঠিক আছে স্যার, অনুরোধ করছি যে আপনি এখান থেকে, ঠিক আছে, ঠিক আছে, বাইরে বসেন। ঠিক আছে, বলুন। ঠিক আছে, বললাম তো। Sir, please. ঠিক আছে, বললাম তো আমি। ঠিক আছে, বলুন। ᱞᱩᱛᱩᱨ ᱯᱮᱨᱮᱡ ᱯᱮ ᱟᱸᱡᱚᱢ ᱠᱮᱫᱟ, ᱢᱮᱫ ᱛᱮᱯᱮ ᱧᱮᱞ ᱠᱮᱫᱟ᱾ ᱱᱚᱣᱟ ᱫᱚ ᱥᱚᱢᱵᱷᱚᱵ ᱩᱱ ᱥᱚᱢᱚᱭ ᱜᱮ ᱦᱩᱭᱮᱱᱟ, ᱡᱚᱠᱷᱚᱱ ᱵᱤᱫᱷᱟᱱᱱᱚᱜᱚᱨ ᱨᱮᱱ ᱢᱤᱫᱴᱮᱱ ᱠᱚᱲᱟ ᱡᱚᱠᱷᱚᱱᱮ ᱧᱮᱞ ᱠᱮᱫᱟ ᱯᱩᱞᱤᱥ ᱫᱚ ᱢᱟᱹᱡᱷᱤ ᱛᱷᱟᱱ ᱪᱮᱛᱟᱱ ᱨᱮᱭ ᱫᱩᱲᱩᱵ ᱟᱠᱟᱱᱟ, ᱱᱚᱣᱟ ᱫᱚ ᱟᱞᱮᱭᱟᱜ ᱢᱟᱹᱡᱷᱤ ᱛᱷᱟᱱ ᱨᱮᱭᱟᱜ ᱚᱯᱚᱢᱟᱱ ᱦᱩᱭᱩᱜ ᱠᱟᱱᱟ᱾ ᱩᱱ ᱚᱠᱛᱮ ᱜᱮ ᱟᱭᱟᱜ ᱢᱳᱵᱟᱭᱤᱞ ᱨᱮᱭᱟᱜ ᱵᱷᱤᱰᱤᱭᱳ ᱠᱮᱢᱮᱨᱟ ᱚᱱ ᱠᱟᱛᱮ ᱨᱮᱠᱚᱨᱰᱤᱝ ᱚᱠᱛᱮ ᱨᱮ ᱢᱮᱛᱟᱭ ᱠᱟᱱᱟᱭ, "ᱥᱟᱨ, ᱱᱚᱣᱟ ᱫᱚ ᱟᱞᱮᱭᱟᱜ ᱵᱚᱸᱜᱟ ᱵᱩᱨᱩ ᱛᱷᱟᱱ ᱠᱟᱱᱟ, ᱱᱚᱸᱰᱮ ᱠᱷᱚᱱ ᱫᱚ ᱚᱪᱚᱜᱚᱜ ᱢᱮ, ᱫᱟᱭᱟ ᱠᱟᱛᱮ ᱚᱪᱚᱜᱚᱜ ᱢᱮ ᱥᱟᱨ᱾" ᱢᱮᱱᱠᱷᱟᱱ ᱩᱱᱤ ᱯᱩᱞᱤᱥ ᱳᱥᱤ ᱚᱯᱷᱤᱥᱟᱨ ᱵᱟᱭ ᱢᱟᱱᱟᱣ ᱵᱟᱛᱟᱣᱮᱫ ᱠᱟᱱᱟ ᱩᱱᱤᱭᱟᱜ ᱠᱟᱛᱷᱟ᱾ ᱟᱨᱦᱚᱸ ᱩᱯᱨᱟᱹᱱᱛᱤ ᱩᱱᱤ ᱫᱚ ᱫᱷᱟᱢᱠᱟᱣ ᱦᱚᱪᱚᱭᱮᱱᱟᱭ ᱩᱱᱤ ᱥᱟᱱᱛᱟᱲ ᱠᱚᱲᱟ ᱫᱚ᱾ ᱮᱱᱛᱮ ᱨᱮᱦᱚᱸ ᱵᱟᱨ ᱵᱟᱨᱮ ᱨᱤᱠᱩᱭᱮᱥᱴ ᱠᱮᱫᱮᱭᱟ, "ᱯᱞᱤᱡᱽ ᱥᱟᱨ, ᱵᱩᱡᱷᱟᱹᱣ ᱢᱮ ᱥᱟᱨ, ᱱᱚᱣᱟ ᱫᱚ ᱟᱞᱮᱭᱟᱜ ᱵᱚᱸᱜᱟ ᱵᱩᱨᱩ ᱛᱷᱟᱱ ᱠᱟᱱᱟ, ᱚᱸᱰᱮ ᱠᱷᱚᱱ ᱥᱟᱦᱟᱜ ᱢᱮ᱾" ᱢᱮᱱᱠᱷᱟᱱ ᱩᱱᱤ ᱯᱚᱪᱷᱤᱢ ᱵᱟᱝᱜᱟᱞ ᱨᱮᱱ ᱯᱩᱞᱤᱥ ᱚᱯᱷᱤᱥᱟᱨ, ᱵᱤᱫᱷᱟᱱᱱᱚᱜᱚᱨ ᱨᱮᱱ ᱯᱩᱞᱤᱥ ᱚᱯᱷᱤᱥᱟᱨ ᱵᱟᱭ ᱟᱸᱡᱚᱢ ᱞᱮᱜᱼᱟ᱾ ᱚᱸᱰᱮ ᱠᱷᱚᱱ ᱚᱸᱰᱮ ᱜᱮ ᱫᱩᱲᱩᱵ ᱠᱟᱛᱮ ᱮ ᱧᱮᱞ ᱠᱮᱜᱼᱟ᱾ ᱱᱚᱣᱟ ᱫᱚ ᱢᱟᱹᱡᱷᱤ ᱛᱷᱟᱱ ᱨᱮᱭᱟᱜ ᱟᱹᱰᱤ ᱢᱟᱨᱟᱝ ᱚᱯᱚᱢᱟᱱ ᱦᱩᱭᱩᱜ ᱠᱟᱱᱟ᱾ ᱵᱤᱫᱷᱟᱱᱱᱚᱜᱚᱨ ᱨᱮ ᱱᱚᱜᱼᱚ ᱱᱚᱝᱠᱟᱱᱟᱜ ᱢᱟᱹᱡᱷᱤ ᱛᱷᱟᱱ ᱚᱯᱚᱢᱟᱱᱮᱱ ᱯᱩᱞᱤᱥ ᱫᱟᱨᱟᱭ ᱛᱮ ᱱᱚᱣᱟ ᱧᱮᱞ ᱠᱟᱛᱮ ᱯᱚᱪᱷᱤᱢ ᱵᱟᱝᱜᱟᱞ ᱨᱮᱱ ᱥᱟᱱᱛᱟᱲ ᱠᱚᱫᱚ ᱵᱟᱝᱜᱮ, ᱯᱩᱨᱟᱹ ᱵᱷᱟᱨᱚᱛ ᱨᱮᱱ ᱥᱟᱱᱛᱟᱲ ᱠᱚᱣᱟᱜ ᱢᱟᱭᱟᱢ ᱞᱚᱞᱚᱜ ᱫᱚᱨᱠᱟᱨ᱾ ᱟᱨ ᱯᱨᱚᱛᱮᱠ ᱥᱟᱱᱛᱟᱲ ᱮᱞᱟᱠᱟ ᱨᱮᱭᱟᱜ ᱛᱷᱟᱱᱟ ᱨᱮᱜᱮ ᱱᱚᱣᱟ ᱨᱮᱭᱟᱜ ᱯᱨᱚᱛᱤᱵᱟᱫ ᱫᱚᱨᱠᱟᱨ, ᱢᱮᱢᱳᱨᱮᱱᱰᱟᱢ ᱮᱢᱚᱜ ᱫᱚᱨᱠᱟᱨ᱾ ᱡᱟᱦᱟᱸᱭ ᱥᱟᱱᱛᱟᱲ MLA, MP ᱠᱚ ᱢᱮᱱᱟᱜ ᱠᱚᱣᱟ, ᱩᱱᱠᱩ ᱦᱚᱸ ᱵᱤᱫᱷᱟᱱ ᱥᱚᱵᱷᱟ ᱟᱨ ᱯᱟᱨᱞᱤᱭᱟᱢᱮᱱᱴ ᱨᱮᱠᱚ ᱨᱚᱲ ᱨᱟᱠᱟᱵ ᱢᱟ ᱡᱮ ᱱᱩᱭ OC officer Bidhannagar ᱨᱮᱱ ᱱᱚᱣᱟ ᱫᱚ ᱢᱟᱹᱡᱷᱤ ᱛᱷᱟᱱᱮ ᱚᱯᱚᱢᱟᱱ ᱟᱠᱟᱫᱼᱟ᱾ ᱱᱤᱭᱟᱹ ᱢᱩᱫᱽᱫᱟ, ᱱᱤᱭᱟᱹ ᱠᱟᱛᱷᱟ ᱡᱟᱛᱮ ᱡᱚᱛᱚ ᱡᱟᱭᱜᱟ ᱦᱩᱞ ᱦᱩᱞ ᱦᱩᱞᱥᱟᱹᱭ ᱨᱟᱠᱟᱵᱚᱜ ᱢᱟ ᱟᱨ ᱱᱚᱣᱟ ᱵᱷᱤᱰᱤᱭᱳ ᱡᱚᱛᱚ ᱦᱚᱲ ᱴᱷᱮᱱ ᱥᱮᱴᱮᱨᱚᱜ ᱨᱮᱭᱟᱜ ᱞᱟᱹᱠᱛᱤ ᱢᱮᱱᱟᱜᱼᱟ᱾ ᱚᱱᱟ ᱞᱟᱹᱜᱤᱫ ᱛᱮ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱟᱨ ᱱᱟᱣᱟ ᱜᱮ ᱠᱷᱟᱱ ᱯᱮ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾